ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱱᱤᱛᱚᱜ ᱡᱟᱦᱟᱸ ᱵᱷᱤᱰᱤᱭᱳᱧ ᱩᱫᱩᱜ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱡᱷᱟᱲᱜᱨᱟᱢ ᱱᱩᱱᱩᱱᱜᱟᱹᱲᱭᱟᱹ ᱥᱟᱜᱮᱱᱰᱤᱦᱤ ᱟᱹᱛᱩ ᱨᱮᱱᱟᱜ ᱵᱮᱡᱷᱟ ᱛᱩᱧ᱾ ᱚᱱᱟ ᱪᱤᱛᱟᱹᱨ ᱜᱮᱵᱚᱱ ᱧᱮᱞᱮᱫ ᱠᱟᱱ, ᱚᱸᱰᱮ ᱥᱟᱺᱜᱤᱧ ᱨᱮ ᱧᱮᱞᱚᱜ ᱠᱟᱱᱟ, ᱚᱸᱰᱮ ᱵᱮᱡᱷᱟ ᱯᱳᱞᱳᱫ ᱯᱳᱞᱳᱫ ᱧᱮᱞᱚᱜ ᱠᱟᱱᱟ, ᱢᱤᱫᱴᱟᱝ ᱵᱮᱡᱷᱟ ᱵᱤᱫ ᱢᱮᱱᱟᱜᱼᱟ᱾ ᱚᱱᱟ ᱵᱮᱡᱷᱟ ᱜᱮᱵᱚᱱ ᱤᱭᱟᱹᱭᱮᱫᱟ, ᱱᱚᱜᱼᱚᱭ ᱛᱩᱧᱮᱫ ᱛᱟᱵᱚᱱᱟ᱾ ᱦᱳᱭ᱾ ᱱᱟᱰᱮ ᱦᱤᱡᱩᱜ ᱢᱮ, ᱱᱟᱰᱮ ᱦᱤᱡᱩᱜ ᱢᱮ, ᱱᱟᱰᱮ ᱦᱤᱡᱩᱜ ᱢᱮ᱾ ᱱᱚᱜᱼᱚᱭ 1 ᱢᱤᱱᱤᱴ ᱦᱩᱭᱮᱱᱟ ᱛᱚ, ᱟᱨ ᱛᱩᱧ ᱦᱩᱭ ᱞᱮᱱ ᱟᱢ ᱱᱚᱰᱮ ᱥᱟᱵ ᱠᱟᱜ ᱢᱮ ᱱᱚᱝᱠᱟ, ᱫᱮᱞᱮ, ᱱᱚᱰᱮ ᱦᱚᱸᱜᱼᱚ ᱱᱟ ᱦᱟᱸᱜ ᱦᱩᱭ, ᱱᱚᱰᱮ ᱥᱟᱵ ᱠᱟᱜ ᱢᱮ, ᱱᱚᱰᱮ ᱥᱟᱵ ᱠᱟᱜ ᱢᱮ, ᱱᱚᱰᱮ ᱱᱚᱣᱟ ᱫᱷᱟᱨᱮ ᱛᱮ ᱥᱟᱵ ᱢᱮ᱾ ᱱᱚᱣᱟ ᱫᱷᱟᱨᱮ᱾ ᱦᱳᱭ, ᱦᱳᱭ, ᱦᱳᱭ᱾ ᱡᱚᱠᱷᱚᱱᱟᱜ ᱦᱩᱭ ᱞᱮᱱᱠᱷᱟᱱ ᱱᱚᱰᱮ 2-3 ᱢᱤᱱᱤᱴ ᱦᱩᱭ ᱞᱮᱱᱠᱷᱟᱱ, ᱛᱩᱧ ᱦᱩᱭ ᱞᱮᱱᱠᱷᱟᱱ ᱱᱚᱰᱮ ᱱᱟᱦᱟᱜ ᱡᱚᱴᱮᱫ ᱜᱚᱫ ᱠᱟᱜ ᱢᱮ, ᱟᱫᱚ ᱵᱚᱱᱫᱚᱜᱼᱟ᱾ ᱵᱚᱱᱫᱚᱜᱼᱟ᱾ ᱚᱸᱰᱮ ᱦᱚᱲᱮᱢ ᱧᱮᱞ ᱧᱟᱢ ᱠᱚᱣᱟ᱾ ᱵᱟᱡᱟᱣ ᱠᱟᱱᱟ ᱥᱮ ᱪᱮᱫ? ᱵᱟᱡᱟᱣ ᱠᱟᱱᱟ, ᱥᱚᱵᱫᱚᱜᱼᱟ ᱱᱚᱰᱮ ᱜᱮ᱾ ᱵᱟᱡᱟᱣ ᱩᱛᱟᱹᱨ ᱜᱚᱫᱚᱜᱼᱟ᱾ ᱱᱚᱰᱮ ᱜᱮ ᱥᱚᱵᱫᱚᱜᱼᱟ᱾ ᱵᱟᱝ ᱜᱮᱢ ᱵᱩᱡᱷᱟᱹᱣᱟ? ᱛᱤ ᱨᱮᱜᱮ ᱵᱩᱡᱷᱟᱹᱜᱼᱟ᱾ ᱛᱤ ᱨᱮᱜᱮ ᱵᱩᱡᱷᱟᱹᱜᱼᱟ᱾ ᱟᱫᱚ ᱵᱟᱡᱟᱜ ᱨᱮᱱᱟᱜ ᱥᱟᱨ ᱫᱚ᱾ ᱵᱟᱝ, ᱦᱟᱱᱟ ᱜᱮ ᱵᱟᱡᱟᱣ ᱠᱟᱱᱟ᱾ ᱛᱤ ᱨᱮᱜᱮ ᱵᱩᱡᱷᱟᱹᱜᱼᱟ᱾ तेल में लगा दिया। क्या, क्या, क्या आवाज कर रहा है? ᱟᱹᱰᱤ᱾ ᱵᱟᱵᱟ, ᱫᱮᱡ ᱠᱟᱱᱟ᱾ ᱨᱩᱣᱟᱹᱲ ᱠᱚᱢ ᱡᱚᱛᱚ᱾ ᱢᱟᱭᱟ᱾ ᱦᱟᱹᱱᱤ ᱢᱤᱫᱴᱟᱝ ᱦᱤᱡᱩᱜ ᱠᱟᱱᱟ᱾ ᱦᱟᱹᱱᱤ! ᱦᱟᱹᱱᱤ! ᱢᱟ, ᱛᱤᱸᱜᱩ ᱢᱮ, ᱛᱤᱸᱜᱩ ᱢᱮ᱾ ᱵᱟᱡᱟᱜ ᱠᱟᱱᱟ, ᱵᱟᱡᱟᱜ ᱠᱟᱱᱟ᱾ ᱟᱭ ᱵᱟᱵᱟ, ᱭᱟ ᱦᱟᱹᱱᱤ ᱴᱤᱯ ᱠᱮᱫ ᱯᱮᱭᱟ᱾ ᱞᱟᱛᱟᱨ ᱛᱮ, ᱞᱟᱛᱟᱨ ᱛᱮ ᱛᱤ ᱞᱮᱠᱷᱟᱱ ᱜᱷᱟᱱᱴᱟ ᱠᱟᱱᱟ᱾ ᱵᱟᱭ ᱪᱟᱞᱟᱜᱼᱟ ᱭᱟ ᱵᱟᱝᱠᱷᱟᱱ᱾ ᱵᱟᱭ ᱪᱟᱞᱟᱜᱼᱟ᱾ ᱞᱟᱛᱟᱨ ᱛᱮᱫᱚ ᱵᱟᱭ ᱪᱟᱞᱟᱜᱼᱟ ᱱᱚᱣᱟ᱾ ᱵᱟᱹᱧ ᱵᱚᱱᱫᱚ ᱟᱠᱟᱫᱟ᱾ ᱦᱳᱭ, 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 ᱴᱷᱤᱠ ᱜᱮᱭᱟ᱾ ᱦᱳᱭ, ᱦᱩᱭ ᱠᱟᱱᱟ᱾ ᱦᱳᱭ, ᱦᱳᱭ᱾ ᱱᱤᱛᱚᱜ ᱫᱚ ᱱᱚᱜᱼᱚᱭ ᱵᱚᱱ ᱧᱮᱞ ᱮᱫᱟ, ᱱᱤᱛᱚᱜ ᱫᱚ ᱡᱟᱦᱟᱸ ᱵᱮᱡᱷᱟ ᱛᱩᱧ ᱦᱩᱭᱞᱳ ᱠᱟᱛᱮ, ᱟᱫᱚ ᱱᱤᱛᱚᱜ ᱫᱚ ᱥᱟᱨ ᱦᱟᱞᱟᱝ ᱪᱟᱞᱟᱣ ᱦᱩᱭᱩᱜ ᱠᱟᱱᱟ᱾ ᱱᱚᱜᱼᱚᱭ ᱫᱤᱥᱩᱣᱟᱹ ᱠᱚ ᱱᱤᱛᱚᱜ ᱫᱚ ᱥᱟᱨ ᱦᱟᱞᱟᱝ ᱠᱚ ᱪᱟᱞᱟᱜ ᱠᱟᱱᱟ᱾ ᱱᱚᱜᱼᱚᱭ ᱱᱚᱣᱟ ᱠᱚᱨᱮ ᱜᱮ ᱱᱚᱜᱼᱚᱭ ᱥᱟᱨ ᱠᱚ ᱧᱩᱨᱦᱟᱹ ᱟᱠᱟᱱᱟ᱾ ᱦᱳᱭ, ᱦᱳᱭ᱾ ᱦᱳᱭ, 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 ᱦᱳᱭ᱾ ᱚᱠᱚᱭᱟᱜ ᱪᱚ ᱞᱟᱴᱷᱟ ᱟᱠᱟᱱᱟ ᱮᱠᱫᱚᱢ ᱟᱹᱰᱤ ᱪᱮᱦᱨᱟ᱾ ᱦᱚᱸ, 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 ᱜᱟᱱ ᱠᱟᱱᱟ, ᱜᱟᱱ ᱠᱟᱱᱟ, ᱜᱟᱱ ᱠᱟᱱᱟ᱾ ᱱᱚᱜᱼᱚᱭ ᱱᱤᱛᱚᱜ ᱥᱟᱨ ᱵᱟᱡᱟᱣ ᱠᱟᱱᱟ, ᱱᱚᱜᱼᱚᱭ, ᱦᱳᱭ᱾ ᱱᱚᱜᱼᱚᱭ ᱱᱤᱛᱚᱜ ᱫᱚ ᱵᱟᱡᱟᱣ ᱠᱟᱱᱟ, ᱱᱚᱜᱼᱚᱭ᱾ ᱦᱳᱭ, ᱦᱳᱭ, ᱦᱳᱭ᱾ ᱱᱚᱜᱼᱚᱭ ᱱᱤᱛᱚᱜ ᱫᱚ ᱱᱟᱜ ᱵᱟᱡᱟᱣ ᱠᱟᱱᱟ᱾ ᱴᱷᱤᱠ ᱟᱪᱷᱮ᱾ ᱚᱜᱽᱱᱤ ᱥᱟᱨ ᱮᱠᱫᱚᱢ ᱟᱹᱰᱤ ᱪᱮᱦᱨᱟ᱾ ᱤᱧᱟᱹᱜ ᱧᱮᱞ ᱢᱮ ᱱᱚᱜᱼᱚᱭ᱾ ᱦᱳᱭᱭᱟ᱾ ᱤᱧᱟᱹᱜ ᱜᱮ ᱵᱟᱡᱟᱣ ᱠᱟᱱᱟ ᱯᱟᱥᱮᱡ᱾ ᱦᱳᱭ᱾ ᱦᱳᱭ, ᱛᱟᱦᱚᱞᱮ ᱴᱷᱤᱠ ᱜᱮᱭᱟ᱾ ᱱᱚᱜᱼᱚᱭ ᱥᱟᱨ ᱠᱚ ᱱᱚᱜᱼᱚᱭ᱾ ᱟᱫᱚ ᱦᱳᱭ ᱛᱚ᱾ ᱥᱮᱠᱮᱱᱰ, ᱥᱮᱠᱮᱱᱰ ᱭᱟ᱾ ᱤᱧ ᱫᱚ ᱛᱩᱧ ᱞᱮᱫᱟ, ᱠᱤᱱᱛᱩ ᱛᱩᱧ ᱯᱟᱨᱚᱢ ᱜᱚᱫ ᱠᱟᱹᱫᱟᱹᱧ, ᱦᱮᱸ᱾ ᱦᱳᱭ᱾ ᱱᱚᱣᱟ ᱫᱚ ᱤᱧᱟᱹᱜ ᱠᱟᱱᱟ᱾ ᱮ ᱵᱟᱵᱩ᱾ ᱦᱟᱱᱟ ᱠᱚᱨᱮ ᱱᱟᱦᱟᱜ ᱚᱸᱰᱮ᱾ ᱦᱳᱭ, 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 ᱦᱟᱯᱮ, ᱦᱳᱭ, ᱦᱳᱭ᱾ ᱦᱳᱭ᱾ ᱦᱳᱭ, ᱱᱤᱛᱚᱜ ᱫᱚ ᱦᱟᱨ ᱥᱟᱞᱟᱝ, ᱦᱳᱭ, ᱥᱟᱨ ᱦᱟᱞᱟᱝ ᱪᱟᱞᱟᱜ ᱠᱟᱱᱟ ᱛᱚ᱾ ᱦᱳᱭ, ᱦᱳᱭ, ᱦᱳᱭ᱾ ᱦᱳᱭ, ᱦᱳᱭ, ᱦᱟᱯᱮ, ᱦᱟᱯᱮ, ᱦᱟᱯᱮ᱾ ᱚ, ᱛᱟᱦᱞᱮ ᱚᱱᱟ ᱠᱚᱫᱚ ᱟᱢᱟᱜ ᱜᱮ? ᱦᱳᱭ, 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 ᱤᱧᱟᱹᱜ ᱦᱟᱸᱜ ᱛᱤᱱ ᱜᱚᱴᱮᱡ᱾ ᱦᱳᱭ, ᱱᱚᱜᱼᱚᱭ ᱵᱟᱡᱟᱣ ᱠᱟᱱᱟ ᱱᱤᱛᱚᱜ ᱫᱚ᱾ ᱦᱳᱭ᱾ ᱦᱳᱭ, ᱢᱟ ᱮᱱᱠᱷᱟᱱ ᱱᱤᱛᱚᱜ ᱫᱚ ᱱᱤᱭᱟᱹ ᱜᱷᱟᱹᱲᱤᱡ ᱱᱤᱱᱟᱹᱜ ᱜᱤᱧ ᱩᱫᱩᱜ ᱟᱵᱚᱱ ᱠᱟᱱᱟ᱾ ᱢᱟ ᱥᱟᱱᱟᱢ ᱠᱚᱜᱮ ᱡᱚᱦᱟᱨ᱾